ᱡᱚᱢ ᱠᱚᱨᱤᱵᱤ ᱟᱹᱭᱩᱵ ᱵᱮᱲᱟ ᱨᱮ᱾ ᱫᱟᱠᱟ ᱠᱚᱞᱮ ᱪᱚᱸᱫᱟ ᱟᱠᱟᱜᱼᱟ, ᱵᱤᱴᱤ ᱛᱟᱠᱚ ᱫᱚ ᱪᱟ ᱠᱚ ᱧᱩ ᱠᱮᱜᱼᱟ᱾ ᱟᱨ ᱢᱤᱫᱴᱟᱝ ᱵᱤᱴᱤ ᱫᱚ ᱚᱠᱟᱭᱮᱱᱟᱭ? ᱦᱤᱡᱩᱜ᱾ ᱱᱤᱛᱚᱜ ᱫᱚᱞᱮ ᱪᱟᱞᱟᱜ ᱞᱟᱹᱜᱤᱫ ᱫᱟᱬᱟ ᱵᱟᱲᱟ ᱥᱮᱛᱟᱜ ᱥᱮᱛᱟᱜ᱾ ᱚᱠᱟ ᱥᱮᱫ ᱦᱟᱸᱜ ᱤᱫᱤᱭᱮᱫ ᱞᱮᱭᱟ ᱵᱤᱴᱤ, ᱵᱟᱭ ᱞᱟᱹᱭᱮᱜᱼᱟ᱾ ᱦᱮᱞᱳ, ᱦᱟᱭ, ᱡᱚᱛᱚ ᱠᱚᱜᱮ ᱜᱩᱰ ᱢᱚᱨᱱᱤᱝ᱾ ᱵᱟᱹᱦᱩ ᱛᱟᱞᱮ ᱱᱚᱛᱮ ᱫᱚ ᱪᱮᱞᱟᱝ ᱮ ᱜᱤᱛᱤᱞ ᱟᱹᱜᱩᱭᱮᱜᱼᱟ᱾ ᱩᱛᱩ ᱱᱟᱦᱟᱜ ᱮ ᱪᱚᱸᱫᱟ ᱞᱟᱹᱜᱤᱫ, ᱦᱮᱸ ᱪᱮ ᱵᱟᱹᱦᱩ? ᱤᱧ ᱫᱚ ᱫᱟᱠᱟᱧ ᱪᱚᱸᱫᱟ ᱟᱠᱟᱜᱼᱟ, ᱟᱨ ᱱᱟᱦᱟᱜ ᱤᱧ ᱦᱚᱧ ᱩᱛᱩᱭᱟ᱾ ᱫᱟᱜ ᱛᱟᱯᱮ ᱦᱤᱡᱩᱜ ᱠᱟᱱᱟ ᱵᱤᱴᱤ? ᱯᱟᱹᱣᱨᱟᱹ ᱧᱩ ᱞᱟᱹᱜᱤᱫ ᱥᱮᱛᱟᱜ ᱥᱮᱛᱟᱜ ᱨᱮ᱾ ᱱᱚᱰᱮ ᱫᱚ ᱠᱟᱹᱡ ᱠᱟᱹᱡ ᱦᱤᱡᱩᱜ ᱠᱟᱱᱟ ᱫᱟᱜ᱾ ᱱᱚᱜᱼᱚᱭ ᱛᱤᱱᱟᱹᱜ ᱠᱟᱹᱡ ᱠᱟᱹᱡ ᱦᱤᱡᱩᱜ ᱠᱟᱱᱟ, ᱟᱨ ᱢᱤᱫ ᱰᱚᱸᱰᱮ ᱠᱷᱟᱱ ᱦᱟᱸᱜ ᱵᱚᱱᱫ ᱤᱫᱤ ᱜᱚᱫᱚᱜᱼᱟ᱾ ᱥᱮᱛᱟᱜ ᱥᱮᱛᱟᱜ ᱫᱚ ᱨᱮᱭᱟᱲ ᱧᱚᱜ ᱵᱩᱡᱷᱟᱹᱜ ᱠᱟᱱᱟ, ᱟᱨ ᱫᱤᱱ ᱵᱮᱲᱟ ᱫᱚ ᱳᱦᱳ, ᱟᱹᱰᱤ ᱥᱤᱛᱩᱝ ᱵᱩᱡᱷᱟᱹᱜ ᱠᱟᱱ ᱫᱚ᱾ ᱡᱟᱹᱯᱤᱫ ᱦᱚᱸ ᱵᱟᱢ ᱫᱟᱲᱮᱭᱟᱜᱼᱟ, ᱵᱟᱝ? ᱦᱚᱸᱜᱼᱚ᱾ ᱟᱹᱞᱤᱧ ᱫᱚ ᱯᱷᱮᱱ ᱞᱤᱧ ᱪᱟᱹᱞᱩᱭᱮᱫ ᱛᱮ ᱴᱷᱤᱠ ᱫᱷᱟᱨᱟ ᱞᱤᱧ ᱡᱟᱹᱯᱤᱫᱮᱜᱼᱟ᱾ ᱟᱯᱮ ᱠᱚᱫᱚ ᱪᱮᱫ ᱞᱮᱠᱟ ᱨᱮᱯᱮ ᱡᱟᱹᱯᱤᱫᱮᱜᱼᱟ? ᱟᱹᱞᱤᱧ ᱦᱚᱸ ᱛᱚᱵᱮ ᱯᱟᱨᱠᱚᱢ ᱨᱮ ᱢᱮᱛᱟᱭ ᱠᱟᱱᱟ᱾ ᱨᱟᱪᱟ ᱨᱮᱵᱤᱱ ᱜᱤᱛᱤᱡ ᱞᱮᱱ ᱛᱟᱦᱮᱸᱫ? ᱟᱡ ᱫᱚ ᱨᱟᱪᱟ ᱨᱮ ᱜᱤᱛᱤᱡ ᱞᱮᱱ ᱛᱟᱦᱮᱸᱫ᱾ ᱚ, ᱱᱚᱰᱮ ᱪᱮᱫ ᱤᱭᱟᱹ ᱟᱠᱟᱫ ᱢᱮᱭᱟ ᱵᱚᱦᱚᱜ ᱨᱮ? ᱚᱠᱟᱨᱮᱢ ᱪᱩᱜᱽ ᱞᱮᱫ ᱞᱩᱥᱤ? ᱫᱟᱨᱮ ᱨᱮ᱾ ᱫᱟᱨᱮ ᱨᱮ᱾ ᱵᱟᱭ ᱞᱟᱹᱭᱮᱫᱼᱟ ᱛᱟᱞᱮ᱾ ᱪᱚᱞᱚ, ᱱᱤᱛᱚᱜ ᱫᱚᱞᱮ ᱪᱟᱞᱟᱣ ᱞᱮᱱ ᱜᱮ᱾ ᱟᱨ ᱪᱮᱫ ᱮᱢ ᱛᱤᱭᱩᱜ ᱛᱮ? ᱪᱟᱞᱟᱜ ᱠᱟᱱᱟᱞᱮ ᱱᱤᱛᱚᱜ ᱫᱚ᱾ ᱥᱤᱧ ᱟᱲᱟᱜ᱾ ᱥᱤᱧ ᱫᱟᱨᱮ ᱨᱮ ᱛᱚ᱾ ᱥᱤᱧ ᱫᱟᱨᱮ? ᱚᱠᱟᱨᱮ ᱥᱤᱧ ᱫᱟᱨᱮ ᱛᱟᱯᱮ? ᱦᱚᱸ, ᱱᱚᱰᱮ ᱛᱟᱞᱮ᱾ ᱚ ᱦᱚᱸ᱾ ᱵᱚᱱᱫ ᱠᱟᱜ ᱠᱟᱱᱟᱢ ᱫᱟᱜ? ᱛᱚᱵᱮ ᱵᱤᱴᱤ ᱛᱟᱞᱮ ᱫᱟᱜ ᱮ ᱵᱚᱱᱫ ᱠᱟᱜ ᱠᱟᱱᱟ᱾ ᱵᱟᱵᱟ, ᱵᱮᱜᱽ ᱟᱹᱜᱩ ᱠᱟᱛᱮ ᱦᱤᱡᱩᱜ ᱢᱮ᱾ ᱡᱚᱛᱚ ᱦᱚᱲ ᱵᱚ ᱪᱟᱞᱟᱜᱼᱟ, ᱦᱮᱸ ᱪᱮ? ᱤᱧ ᱦᱚᱸ ᱫᱟᱠᱟᱧ ᱪᱚᱸᱫᱟ ᱟᱠᱟᱫᱼᱟ᱾ ᱚᱲᱟᱜ ᱨᱮ ᱢᱟᱨᱟᱝ ᱦᱚᱲ ᱛᱟᱞᱮ ᱵᱟᱹᱱᱩᱜ ᱠᱚᱣᱟ, ᱚᱱᱟ ᱠᱷᱟᱹᱛᱤᱨ ᱥᱮᱛᱟᱜ ᱥᱮᱛᱟᱜ ᱞᱮ ᱫᱟᱬᱟ ᱵᱟᱲᱟᱭ ᱠᱟᱱᱟ ᱵᱟᱴᱤ, ᱟᱨ ᱵᱟᱠᱷᱟᱱ ᱫᱚᱠᱚ ᱪᱚᱢᱠᱟᱣ ᱞᱮᱭᱟ᱾ ᱠᱟᱹᱢᱤ ᱠᱚᱫᱚ ᱵᱟᱹᱱᱩᱜ, ᱚᱲᱟᱜ ᱨᱮ ᱫᱟᱬᱟᱱ ᱠᱟᱱᱟ ᱯᱮ ᱥᱮᱛᱟᱜ ᱠᱷᱚᱱ᱾ ᱠᱩᱭᱴᱩ᱾ ᱚᱠᱟ ᱱᱚᱰᱮ? ᱢᱤᱫ ᱦᱚᱲ ᱜᱮ ᱛᱟᱞᱮ ᱛᱤᱭᱩᱜᱮᱜᱼᱟᱭ ᱟᱨ ᱟᱞᱮ ᱠᱚᱫᱚ ᱡᱚᱛᱚ ᱞᱟᱛᱟᱨ ᱨᱮᱞᱮ ᱠᱚᱭᱚᱜ ᱟᱠᱟᱜᱼᱟ, ᱛᱤᱱᱟᱹᱜ ᱰᱷᱮᱨᱮ ᱛᱤᱭᱩᱜᱟ᱾ ᱵᱟᱹᱦᱩ, ᱟᱹᱵᱤᱱ ᱦᱚᱸᱵᱤᱱ ᱫᱮᱡ ᱩᱛᱟᱹᱨᱚᱜᱼᱟ? ᱚ ᱦᱚᱸ, ᱦᱳᱭ ᱢᱟ᱾ ᱠᱟᱹᱡ ᱠᱟᱹᱡ ᱱᱚᱰᱮ ᱫᱚ, ᱟᱨ ᱪᱮᱛᱟᱱ ᱨᱮᱢᱟ ᱩᱱᱟᱹᱜ ᱰᱷᱮᱨ ᱟᱲᱟᱜ᱾ ᱵᱟᱭ ᱜᱟᱱᱚᱜ ᱠᱟᱱᱟ᱾ ᱵᱟᱹᱠᱩ ᱛᱮ ᱵᱟᱠᱷᱟᱱ ᱵᱟᱹᱠᱩ ᱟᱬᱜᱚᱭ ᱵᱤᱱ᱾ ᱦᱟᱣ, ᱡᱚᱢ ᱤᱫᱤ ᱠᱚᱢ᱾ ᱢᱤᱢᱤᱫᱴᱟᱝ ᱛᱮ ᱥᱟᱵ ᱠᱚᱛᱮ ᱡᱚᱢ ᱠᱚᱢ ᱟᱨ ᱟᱲᱟᱜ ᱦᱚᱸ ᱛᱤᱭᱳᱜ ᱤᱫᱤ ᱢᱮ᱾ ᱧᱮᱞ ᱠᱟᱛᱮ ᱦᱮᱸ, ᱪᱮᱫ ᱠᱚᱠᱤᱱ ᱠᱚᱭᱚᱜ ᱵᱟᱲᱟᱭᱮᱫᱼᱟ ᱵᱤᱴᱤ ᱛᱟᱹᱠᱤᱱ ᱫᱚ᱾ ᱩᱞ ᱠᱚ ᱧᱩᱨ ᱟᱠᱟᱱᱟ, ᱦᱟᱞᱟᱝ ᱢᱮ ᱩᱞ ᱠᱚ᱾ ᱛᱤᱱᱟᱹᱜ ᱫᱷᱟᱹᱨᱤᱡ ᱧᱩᱨ ᱟᱠᱟᱱᱟ? ᱱᱚᱣᱟ ᱦᱚᱸ ᱟᱞᱮᱭᱟᱜ ᱩᱞ ᱫᱟᱨᱮ ᱩᱱᱟᱹᱜ ᱰᱷᱮᱨ ᱡᱚ ᱞᱮᱱᱟ, ᱞᱮᱠᱤᱱ ᱡᱚᱛᱚ ᱧᱩᱨ ᱪᱟᱵᱟᱜ ᱠᱟᱱᱟ ᱟᱡ ᱟᱡ ᱛᱮᱜᱮ᱾ ᱢᱟᱨᱟᱝ ᱠᱚᱜ ᱠᱷᱟᱱ ᱱᱟᱝ ᱛᱤᱱᱟᱹᱜ ᱰᱷᱮᱨ ᱦᱩᱭ ᱠᱚᱜ ᱛᱟᱵᱚᱱᱟ ᱟᱨᱴᱤ᱾ ᱦᱟᱱᱮ ᱧᱩᱨ ᱤᱫᱤ ᱠᱮᱫ ᱜᱮ ᱟᱲᱟᱜ᱾ ᱵᱮᱜᱽ ᱵᱟᱯᱮ ᱟᱹᱜᱩ ᱞᱮᱫᱼᱟ ᱵᱟᱹᱦᱩ? ᱵᱷᱮᱡᱟ ᱠᱟᱭ ᱵᱤᱱ ᱱᱟᱦᱟᱜ, ᱵᱟᱠᱷᱟᱱ ᱧᱟᱛᱟᱢ ᱮᱨᱟ᱾ ᱵᱟᱹᱦᱩ, ᱟᱹᱵᱤᱱᱟᱜ ᱫᱟᱠᱟ ᱤᱥᱤᱱ ᱮᱱᱟ? ᱟᱹᱞᱤᱧᱟᱜ ᱦᱚᱸ ᱯᱟᱞᱮ ᱤᱥᱤᱱᱚᱜ ᱠᱟᱱᱟ᱾ ᱜᱟᱭᱤᱡᱽ, ᱱᱚᱜᱼᱚᱭ ᱧᱮᱞ ᱯᱮ, ᱠᱤᱫᱩ ᱟᱲᱟᱜ᱾ ᱛᱮᱦᱮᱧ ᱫᱚ ᱠᱤᱫᱩ ᱟᱲᱟᱜ ᱞᱤᱧ ᱩᱛᱩᱭᱟ ᱱᱟᱦᱟᱜ᱾ ᱟᱫᱚ ᱠᱤᱫᱩ ᱟᱲᱟᱜ ᱪᱤᱨᱟᱹᱭᱮᱫ ᱟᱹᱧ᱾ ᱱᱚᱣᱟ ᱫᱚ ᱵᱟᱠᱚ ᱜᱮᱫᱟ ᱵᱟᱹᱴᱤ? ᱜᱮᱫ ᱞᱮᱠᱷᱟᱱ ᱵᱟᱭ ᱥᱤᱵᱤᱞ ᱛᱮ? ᱵᱟᱝᱟ᱾ ᱚ ᱦᱚᱸ᱾ ᱟᱞᱮ ᱦᱟᱱᱛᱮ ᱫᱚ ᱵᱟᱹᱧ ᱡᱚᱢ ᱵᱟᱲᱟ ᱟᱠᱟᱫ, ᱱᱚᱰᱮ ᱠᱚ ᱞᱟᱹᱭᱮᱫᱼᱟ ᱠᱤᱫᱩ ᱟᱲᱟᱜ ᱫᱚ ᱱᱚᱝᱠᱟ᱾ ᱵᱟᱠᱷᱟᱱ ᱜᱮᱫ ᱠᱷᱟᱱ ᱟᱹᱰᱤ ᱦᱚᱨᱚᱵᱚᱨᱚ ᱦᱩᱭ ᱠᱚᱜᱼᱟ᱾ ᱚᱱᱟ ᱫᱚ ᱟᱹᱰᱤ ᱢᱤᱢᱤᱫᱴᱟᱝ ᱛᱮ, ᱦᱮᱸ ᱪᱮ? ᱟᱯᱮ ᱯᱮ ᱤᱥᱤᱱ ᱦᱩᱭ ᱠᱮᱜᱼᱟ ᱨᱩᱴᱤ? ᱟᱹᱣᱨᱤ ᱜᱮ᱾ ᱟᱨ ᱛᱤᱱᱟᱹᱜ ᱰᱷᱮᱨ ᱟᱲᱟᱜ ᱞᱮ ᱟᱹᱜᱩ ᱠᱟᱜᱼᱟ᱾ ᱱᱚᱜᱼᱚ ᱠᱚ ᱥᱤᱫᱮᱜᱼᱟ᱾ ᱰᱟᱹᱨ ᱥᱚᱦᱚ ᱞᱮ ᱟᱹᱜᱩ ᱟᱠᱟᱜᱼᱟ᱾ ᱥᱟᱞᱟ ᱠᱟᱛᱮ ᱦᱟᱴᱟᱜ ᱨᱮᱞᱮ ᱫᱚᱦᱚᱭᱮᱫᱼᱟ ᱱᱤᱡ᱾ ᱧᱮᱞ ᱧᱮᱞ ᱛᱮ᱾ ᱥᱚᱲᱮ ᱠᱚ ᱞᱟᱹᱭ ᱢᱮ᱾ ᱦᱮᱸ? ᱛᱮᱦᱮᱧ ᱫᱚ ᱟᱲᱟᱜ ᱥᱚᱲᱮ ᱠᱚ ᱞᱟᱹᱭᱮᱫ ᱛᱟᱞᱮᱭᱟ ᱜᱤᱫᱽᱨᱟᱹ ᱠᱚ᱾ ᱱᱤᱛᱚᱜ ᱫᱚ ᱦᱟᱸᱜ ᱞᱮ ᱩᱛᱩᱭᱟ, ᱧᱤᱫᱟᱹ ᱫᱚ ᱦᱟᱸᱜ ᱞᱮ ᱥᱚᱲᱮᱭᱟ᱾ ᱠᱚᱢ ᱰᱷᱮᱨ ᱦᱩᱭᱩᱜᱼᱟ ᱱᱚᱣᱟ ᱫᱚ ᱵᱟᱝ ᱛᱮ? ᱩᱱᱟᱹᱜ ᱰᱷᱮᱨ᱾ ᱦᱚᱯᱚᱱᱟᱭᱳ᱾ ᱞᱟᱹᱭ ᱢᱮ᱾ ᱟᱢ ᱦᱚᱸ ᱥᱚᱲᱮ ᱫᱟᱠᱟ ᱡᱚᱢ ᱫᱚ ᱦᱟᱸᱜ ᱪᱟᱞᱟᱣ ᱧᱚᱜᱚᱜ ᱢᱮ᱾ ᱟᱨ ᱪᱟᱣᱞᱮ ᱠᱚᱧ ᱥᱟᱵ ᱛᱚᱨᱟᱭᱟ ᱪᱮ? ᱵᱟᱝᱟ᱾ ᱠᱷᱟᱹᱞᱤ ᱛᱷᱟᱹᱨᱤ ᱜᱮ ᱥᱟᱵ ᱠᱟᱛᱮᱧ ᱪᱟᱞᱟᱜᱼᱟ᱾ ᱴᱷᱤᱠ ᱜᱮᱭᱟ᱾ ᱟᱨ ᱠᱟᱠᱟ ᱫᱚ ᱤᱧ ᱜᱤᱧ ᱡᱚᱢ ᱠᱷᱟᱱ ᱢᱟ ᱠᱟᱠᱟ ᱫᱚ? ᱛᱟᱞᱟᱨᱮ ᱪᱟᱣᱞᱮ ᱵᱚᱱ ᱟᱹᱜᱩᱭ ᱛᱮᱵᱚᱱ ᱡᱚᱢᱟ᱾ ᱜᱟᱱᱚᱜ ᱜᱮᱭᱟ᱾ ᱦᱟᱱᱮ ᱵᱟᱦᱨᱮ ᱵᱚ ᱡᱚᱢ ᱞᱮᱫ ᱞᱮᱠᱟ ᱵᱟᱪᱮ? ᱟᱫᱚᱧ ᱡᱚᱢ ᱛᱟᱨᱟ ᱜᱚᱫᱟ ᱛᱚᱵᱮ ᱥᱤᱧ ᱟᱲᱟᱜ ᱥᱚᱲᱮ᱾ ᱵᱟᱝᱜᱮ, ᱵᱟᱹᱞᱤᱧ ᱡᱚᱢ ᱟᱠᱟᱫᱼᱟ᱾ ᱦᱳᱭ, ᱯᱷᱟᱥᱴ ᱴᱟᱭᱤᱢ ᱤᱧ ᱡᱚᱢᱟ᱾ ᱰᱷᱮᱨ ᱧᱚᱜ ᱟᱲᱟᱜ ᱠᱷᱟᱱ ᱫᱚ ᱴᱷᱤᱠ, ᱦᱮᱸ ᱪᱮ? ᱟᱨ ᱠᱚᱢ ᱟᱲᱟᱜ ᱨᱮᱫᱚ ᱱᱟᱦᱟᱜ ᱚᱠᱟᱨᱮ? ᱟᱨ ᱩᱞ ᱠᱟᱹᱴᱤᱡ ᱵᱚᱱ ᱠᱷᱚᱴᱟ ᱧᱚᱜᱟ᱾ ᱟᱵᱚᱣᱟᱜ ᱢᱟ ᱩᱱᱟᱹᱜ ᱧᱩᱨᱩᱜ ᱠᱟᱱᱟ, ᱚᱱᱟ ᱜᱮᱛᱚ᱾ ᱟᱨ ᱵᱟᱠᱷᱟᱱ ᱰᱟᱝ ᱠᱚᱛᱮ ᱵᱟᱹᱠᱩᱵ ᱵᱟᱲᱟ ᱠᱟᱛᱮ ᱚᱱᱟ ᱵᱚᱱ ᱡᱚᱢᱟ᱾ ᱩᱞ ᱥᱟᱞᱟᱜ᱾ ᱱᱩᱭ ᱵᱤᱴᱤ ᱜᱮ ᱛᱟᱹᱞᱤᱧ ᱡᱟᱹᱨᱤᱭᱟ ᱤᱧ ᱫᱚ, ᱦᱮᱸ ᱪᱮ? ᱵᱮᱱᱟᱣ ᱢᱮ ᱛᱟᱞᱟᱝ᱾ ᱟᱹᱰᱤ ᱠᱚᱰᱨᱟ ᱵᱩᱡᱷᱟᱹᱜ ᱠᱟᱱ ᱛᱟᱦᱮᱸᱫ᱾ ᱛᱟᱨᱯᱚᱨᱮ ᱤᱧ ᱫᱚ ᱞᱟᱥᱴ ᱨᱤᱧ ᱡᱚᱢ ᱠᱮᱜᱼᱟ᱾ ᱢᱟᱱᱮ ᱠᱚᱢ ᱧᱚᱜ ᱜᱮ ᱯᱟᱲᱟ ᱞᱮᱱᱟ᱾ ᱡᱚᱛᱚ ᱦᱚᱲ ᱠᱚ ᱡᱚᱢ ᱠᱮᱜᱼᱟ, ᱤᱧ ᱫᱚ ᱞᱟᱥᱴ ᱨᱤᱧ ᱡᱚᱢ ᱠᱮᱜᱼᱟ᱾ ᱨᱟᱹᱯᱩᱫ ᱮᱱ ᱠᱷᱟᱱ ᱤᱥᱤᱱ ᱥᱮᱫ ᱠᱷᱟᱱ ᱪᱤᱠᱟᱹᱜ ᱠᱷᱟᱱ᱾ ᱵᱟᱝᱟ, ᱡᱟᱦᱟᱸᱭ ᱠᱚ ᱤᱥᱤᱱᱟ ᱩᱱᱠᱩᱣᱟᱜ ᱵᱷᱟᱜᱽ ᱫᱚ ᱠᱚᱢ ᱜᱮ ᱯᱟᱲᱟᱜᱼᱟ᱾ ᱛᱮᱦᱮᱧ ᱫᱚ ᱰᱷᱮᱨ ᱧᱚᱜ ᱵᱚᱱ ᱪᱚᱸᱫᱟᱭᱟ ᱱᱤᱡ᱾ ᱰᱷᱮᱨ ᱧᱚᱜ᱾ ᱡᱩᱴᱤᱡ ᱯᱚᱴᱚᱡ ᱵᱚᱱ ᱧᱟᱢᱟ᱾ ᱵᱟᱞᱮ ᱵᱟᱞᱮᱭᱟᱜ ᱜᱮ, ᱦᱟᱲᱟᱢᱟᱜ ᱠᱚᱫᱚ ᱟᱞᱚᱢ ᱢᱮᱥᱟᱭ, ᱵᱟᱠᱷᱟᱱ ᱫᱚ ᱱᱟᱦᱟᱜ ᱡᱚᱢ ᱦᱚᱸ ᱵᱟᱵᱚ ᱫᱟᱲᱮᱭᱟᱜᱼᱟ᱾ ᱵᱟᱞᱮ ᱵᱟᱞᱮ᱾ ᱱᱤᱛᱚᱜ ᱨᱮᱜᱮ ᱵᱤᱱ ᱜᱮᱫ ᱩᱛᱟᱹᱨᱮᱫ ᱫᱚ? ᱚᱱᱟ ᱫᱚ ᱩᱛᱩ ᱵᱟᱠᱷᱨᱟ᱾ ᱚ ᱦᱚᱸ, ᱱᱤᱛᱚᱜ ᱵᱤᱱ ᱩᱛᱩᱭᱟ? ᱦᱚᱸ ᱦᱚᱸ᱾ ᱢᱟᱨᱟᱝ ᱵᱟᱹᱦᱩ ᱛᱟᱞᱮ ᱦᱚᱨᱚᱵᱚᱨᱚ ᱪᱟᱵᱟᱭᱮᱱᱟᱭ᱾ ᱡᱚᱢ ᱞᱟᱹᱜᱤᱫ ᱛᱮ᱾ ᱡᱚᱢ ᱫᱚ ᱵᱟᱝᱜᱮ, ᱵᱟᱠᱷᱟᱱ ᱯᱮ ᱮᱜᱮᱨ ᱮᱢᱟᱱᱮᱭᱟ, ᱵᱟᱭ ᱢᱮᱥᱟᱜ ᱠᱟᱱ ᱫᱚ᱾ ᱟᱪᱪᱷᱟ ᱵᱟᱹᱦᱩ, ᱵᱟᱯᱮ ᱦᱟᱹᱴᱤᱧ ᱮᱢᱟᱱ ᱠᱷᱟᱱ, ᱤᱧ ᱦᱚᱸ ᱱᱟᱜ ᱤᱧ ᱜᱚᱲᱚ ᱟᱯᱮᱭᱟ᱾ ᱦᱟᱯᱮ ᱤᱧ ᱦᱚᱸᱧ ᱠᱟᱹᱢᱤ ᱪᱟᱵᱟ ᱜᱚᱫ ᱞᱮᱜᱮ᱾ ᱟᱹᱰᱤ ᱟᱬᱜᱟᱛ ᱨᱮᱫᱚ᱾ ᱦᱳᱭ, ᱟᱨᱦᱚᱸ ᱟᱨ ᱢᱤᱫᱴᱟᱝ ᱦᱟᱸᱜ ᱩᱛᱩᱧ ᱤᱥᱤᱱᱟ᱾ ᱚᱱᱟᱧ ᱤᱥᱤᱱ ᱦᱩᱭᱟ, ᱛᱚᱵᱮ ᱱᱟᱦᱟᱜ ᱤᱧ ᱦᱤᱡᱩᱜᱼᱟ ᱤᱧ ᱫᱚ᱾ ᱠᱤᱫᱩ ᱟᱲᱟᱜ ᱟᱨ ᱱᱤᱛᱚᱜ ᱱᱟᱦᱟᱜ ᱟᱹᱞᱩᱧ ᱵᱷᱟᱡᱟᱭᱟ᱾ ᱚᱱᱟ ᱵᱷᱟᱡᱟ ᱵᱟᱲᱟ ᱠᱟᱛᱮ᱾ ᱦᱮᱸ, ᱠᱤᱫᱩ ᱟᱲᱟᱜ᱾ ᱱᱚᱛᱮ ᱨᱮ ᱛᱟᱞᱮ ᱠᱚ ᱪᱷᱩᱴᱟᱹᱣ ᱟᱠᱟᱱᱟ᱾ ᱟᱨ ᱵᱤᱴᱤ ᱡᱚᱴᱟᱣ ᱛᱟᱞᱮ ᱦᱮᱡ ᱮᱱᱟᱭ᱾ ᱩᱱᱤ ᱧᱮᱞ ᱫᱟᱲᱮᱭᱟᱭ ᱠᱟᱱᱟ ᱵᱚ᱾ ᱫᱮᱥᱮ ᱟᱹᱵᱤᱱ ᱥᱟᱞᱟᱜ ᱟᱹᱵᱤᱱ ᱵᱤᱱ ᱜᱮᱫ ᱟᱢ ᱠᱟᱱᱟ᱾ ᱞᱚᱜᱚᱱ ᱞᱚᱜᱚᱱ ᱦᱩᱭᱩᱜᱼᱟ ᱥᱮ? ᱤᱧ ᱫᱚ ᱠᱤᱫᱩᱵ ᱠᱤᱫᱩᱵ ᱛᱮ ᱱᱚᱣᱟ ᱟᱲᱟᱜ ᱟᱨ ᱦᱚᱛᱚᱫ ᱟᱲᱟᱜ᱾ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱫᱩᱲᱩᱵ ᱢᱮ, ᱜᱚᱲᱚᱣᱟᱭ ᱢᱮ ᱛᱟᱞᱮ᱾ ᱤᱧ ᱜᱚᱲᱚ ᱟᱞᱮ ᱢᱮᱥᱮ᱾ ᱫᱮᱞᱟ ᱩᱛᱩ ᱞᱮ ᱢᱟ, ᱩᱛᱩ ᱥᱚᱲᱮ ᱠᱚ᱾ ᱥᱚᱲᱮ ᱞᱮ ᱦᱟᱹᱴᱤᱧᱟᱢ ᱠᱷᱟᱱ ᱥᱚᱲᱮ᱾ ᱟᱨ ᱢᱤᱫᱴᱟᱝ ᱛᱟᱞᱮ ᱦᱮᱡ ᱮᱱᱟᱭ᱾ ᱩᱱᱤ ᱫᱚ ᱵᱟᱭ ᱪᱷᱩᱴᱟᱹᱜ ᱛᱟᱞᱮᱭᱟ, ᱚᱱᱛᱮ ᱨᱮ ᱫᱩᱲᱩᱵ ᱩᱱᱤ ᱫᱚ ᱮᱱᱟᱭ᱾ ᱚᱱᱛᱮ ᱨᱮ ᱫᱩᱲᱩᱵ᱾ ᱵᱟᱞᱮ ᱦᱟᱹᱴᱤᱧᱟᱭᱟ ᱩᱱᱤ ᱫᱚ᱾ ᱫᱟᱬᱟ ᱟᱹᱜᱩ ᱠᱮᱜᱼᱟ ᱜᱚᱴᱟ ᱦᱟᱪᱮᱴᱮ᱾ ᱚᱱᱟᱛᱮ ᱞᱟᱸᱜᱟᱭᱮᱱ ᱛᱟᱞᱮᱭᱟᱭ᱾ ᱮᱱᱟᱱ ᱯᱮ ᱟᱹᱜᱩ ᱟᱠᱟᱫ ᱫᱚ ᱱᱤᱛ ᱦᱚᱸ ᱟᱹᱣᱨᱤ ᱜᱮ᱾ ᱟᱹᱣᱨᱤ ᱜᱮ ᱮᱱᱛᱮ, ᱟᱢ ᱜᱮᱞᱮ ᱛᱟᱺᱜᱤ ᱟᱠᱟᱫ ᱢᱮᱭᱟ᱾ ᱛᱤᱱ ᱨᱮ ᱦᱤᱡᱩᱜ ᱟᱭ ᱫᱮᱠᱷᱤ᱾ ᱦᱳᱭ᱾ ᱟᱹᱰᱤ ᱞᱚᱜᱚᱱ ᱪᱟᱵᱟ ᱠᱚᱜᱼᱟ᱾ ᱫᱟᱜ ᱵᱟᱹᱧ ᱫᱩᱞ ᱠᱟᱜᱼᱟ᱾ ᱱᱤᱛᱚᱜ ᱩᱭᱦᱟᱹᱨ ᱜᱚᱫ ᱠᱮᱜᱼᱟ᱾ ᱚᱠᱟᱨᱮ? ᱟᱲᱟᱜ ᱨᱮ? ᱚᱸᱰᱮᱱᱟᱜ ᱨᱮ᱾ ᱦᱟᱱᱛᱮᱱᱟᱜ ᱫᱚᱢ ᱫᱩᱞ ᱠᱮᱜᱼᱟ ᱵᱟᱝ? ᱦᱟᱯᱮ ᱫᱟᱜ ᱠᱟᱹᱡ ᱧᱩ ᱟᱹᱜᱩ ᱞᱮᱜᱮ᱾ ᱢᱟ, ᱟᱫᱚ ᱱᱚᱜᱼᱚᱭ ᱠᱟᱹᱡ ᱫᱷᱟᱨᱟ ᱜᱮᱭᱟ ᱦᱮᱸ ᱪᱮ᱾ ᱢᱟᱨᱟᱝ ᱵᱟᱹᱦᱩ ᱯᱟᱹᱨᱤ ᱪᱷᱩᱴᱟᱹᱣᱮᱱ ᱛᱟᱞᱮᱭᱟ᱾ ᱢᱟᱨᱟᱝ ᱵᱟᱹᱦᱩ ᱫᱚ ᱪᱚᱨᱚᱠ ᱧᱚᱜ ᱮ ᱜᱮᱫ ᱛᱟᱞᱮᱭᱟ᱾ ᱟᱭᱳ ᱱᱟᱦᱟᱜ ᱮ ᱞᱟᱹᱭᱟ, "ᱚᱠᱟ ᱨᱮᱯᱮ ᱧᱟᱢ ᱠᱮᱜᱼᱟ?" ᱦᱤᱡᱩᱜ ᱫᱚ ᱱᱟᱦᱟᱜ᱾ ᱪᱮᱫ ᱫᱟᱨᱮ ᱨᱮ? ᱥᱤᱧ ᱫᱟᱨᱮ ᱨᱮ? ᱦᱟᱯᱮ ᱤᱧ ᱫᱩᱧ ᱪᱚᱸᱫᱟ ᱵᱟᱲᱟ ᱜᱚᱫ ᱞᱮᱜᱮ, ᱱᱤᱛᱚᱜ ᱫᱩᱧ ᱪᱟᱞᱟᱣ ᱞᱮᱱ ᱜᱮ᱾ ᱟᱫᱚ ᱱᱩᱠᱩ ᱫᱚᱠᱚ ᱠᱟᱹᱢᱤ ᱦᱟᱛᱟᱲᱟ᱾ ᱟᱪᱪᱷᱟ, ᱩᱛᱩ ᱞᱤᱧ ᱪᱚᱸᱫᱟᱭᱟ ᱵᱟᱹᱦᱩ, ᱟᱹᱣᱨᱤ ᱞᱤᱧ ᱤᱥᱤᱱ ᱦᱩᱭᱟ᱾ ᱱᱚᱝᱠᱟ ᱨᱟᱹᱯᱩᱫ ᱨᱟᱹᱯᱩᱫ ᱚᱲᱟᱜ ᱛᱟᱞᱮ, ᱧᱮᱞ ᱫᱟᱲᱮᱭᱟᱜ ᱠᱟᱱ ᱜᱮᱭᱟ ᱵᱚᱱ᱾ ᱟᱲᱟᱜ ᱞᱤᱧ ᱤᱥᱤᱱ ᱠᱮᱫ, ᱱᱤᱛᱚᱜ ᱟᱹᱞᱩ ᱱᱚᱰᱮ ᱞᱤᱧ ᱡᱚᱵᱮ ᱟᱠᱟᱜᱼᱟ᱾ ᱟᱞᱟᱝ ᱚᱰᱚᱠ ᱢᱮ, ᱪᱮᱫ ᱞᱮᱠᱟᱢ ᱞᱮᱞᱮᱡᱟ ᱚᱱᱠᱟ ᱢᱮ ᱪᱮ ᱢᱟ᱾ ᱛᱮᱦᱮᱧ ᱫᱚ ᱵᱟᱭ ᱚᱰᱚᱠᱟ, ᱟᱫᱚ ᱟᱹᱰᱤ ᱡᱳᱨᱮ ᱚᱰᱚᱠᱮᱫ ᱛᱟᱦᱮᱸᱫ᱾ ᱪᱚ ᱫᱟᱠᱟ ᱵᱟᱢ ᱡᱚᱢᱟ? ᱡᱚᱢ ᱠᱚᱨᱤ ᱵᱤ᱾ ᱦᱟᱱᱟ 5 ᱵᱟᱡᱮ ᱨᱮ, ᱟᱹᱭᱩᱵ ᱵᱮᱲᱟ ᱨᱮ᱾ ᱱᱚᱰᱮ ᱵᱟᱹᱦᱩ ᱡᱚᱢ ᱢᱮ, ᱟᱞᱮ ᱦᱚᱸᱞᱮ ᱡᱚᱢ ᱩᱛᱟᱹᱨ ᱞᱮᱜᱮ ᱫᱟᱠᱟ᱾ ᱱᱤᱛᱚᱜ ᱤᱧ ᱦᱚᱧ ᱩᱢ ᱵᱟᱲᱟ ᱜᱚᱫ ᱞᱮᱱ ᱜᱮ᱾ ᱟᱨ ᱵᱮᱲᱟ ᱠᱚ ᱟᱹᱪᱩᱨᱚᱜ ᱠᱟᱱᱟ, ᱛᱮᱦᱮᱧ ᱫᱚ ᱟᱹᱣᱨᱤᱧ ᱛᱩᱯᱩᱱᱟ᱾ ᱴᱷᱤᱠ ᱜᱮᱭᱟ, ᱴᱷᱤᱠ ᱜᱮᱭᱟ, ᱪᱮᱦᱨᱟ ᱜᱮᱵᱤᱱ ᱧᱮᱞᱚᱜ ᱠᱟᱱᱟ᱾ ᱵᱟᱨ ᱛᱤ ᱨᱮ᱾ ᱯᱟᱛᱞᱤ ᱨᱮ? ᱵᱟᱝ, ᱟᱹᱵᱤᱱ ᱫᱚᱵᱤᱱ ᱢᱚᱴᱟ ᱧᱚᱜ ᱜᱮᱭᱟ ᱤᱱᱠᱟᱹ᱾ ᱟᱨ ᱱᱤᱛᱚᱜ ᱫᱚᱞᱮ ᱪᱟᱞᱟᱜ ᱠᱟᱱᱟ ᱵᱤᱨ ᱥᱮᱱ᱾ ᱦᱮᱸ ᱪᱮ? ᱨᱤᱞᱥ ᱞᱮ ᱵᱮᱱᱟᱣᱟ ᱚᱱᱛᱮ ᱨᱮ᱾ ᱧᱮᱞ ᱛᱟᱵᱚᱱ ᱯᱮ ᱱᱟᱦᱟᱜ, ᱠᱩᱥᱤᱭᱟᱜ ᱠᱷᱟᱱ ᱫᱚ ᱞᱟᱭᱤᱠ ᱯᱮ ᱛᱟᱵᱚ, ᱵᱟᱝ ᱪᱮ? ᱞᱟᱭᱤᱠ ᱯᱮ, ᱥᱮᱭᱟᱨ ᱯᱮ᱾ ᱟᱨ ᱠᱚᱢᱮᱱᱴ ᱯᱮ ᱛᱟᱵᱚᱱ᱾ ᱩᱱᱠᱤᱱ ᱫᱚ ᱱᱤᱛᱚᱜ ᱮᱱᱮᱡ ᱞᱟᱹᱜᱤᱫ ᱚᱱᱟ ᱥᱟᱭᱤᱰ ᱛᱮ ᱛᱟᱹᱠᱤᱱ ᱪᱟᱞᱟᱜ ᱠᱟᱱᱟ᱾ ᱱᱤᱛᱚᱜ ᱫᱚ ᱡᱚᱛᱚ ᱦᱚᱲ ᱫᱚ ᱵᱟᱝᱜᱮ, ᱯᱩᱱ ᱦᱚᱲ ᱞᱮ ᱪᱟᱞᱟᱜ ᱠᱟᱱᱟ ᱱᱤᱛᱚᱜ ᱫᱚ᱾ ᱛᱟᱨᱟᱥᱤᱧ ᱤᱫᱤ ᱜᱚᱫ ᱮᱱᱟ᱾ ᱱᱤᱛᱚᱜ ᱵᱮᱲᱟ ᱜᱮ ᱵᱷᱤᱰᱤᱭᱳ ᱵᱮᱱᱟᱣ ᱞᱮᱠᱷᱟᱱ ᱵᱮᱥ ᱦᱤᱡᱩᱜᱼᱟ᱾ ᱮᱱᱟᱱ ᱫᱚ ᱟᱹᱰᱤ ᱥᱤᱛᱩᱝ ᱠᱟᱱᱟ, ᱚᱱᱟᱛᱮ ᱱᱤᱛᱚᱜ ᱞᱮ ᱪᱟᱞᱟᱜ ᱠᱟᱱᱟ᱾ ᱱᱩᱠᱤᱱ ᱠᱩᱲᱤ ᱞᱤᱧ ᱯᱟᱸᱡᱟ ᱟᱠᱟᱫ ᱠᱤᱱᱟ᱾ ᱟᱹᱞᱤᱧ ᱫᱚ ᱟᱹᱰᱤ ᱡᱟᱦᱟᱸ ᱞᱮᱠᱟ ᱞᱤᱧ ᱧᱮᱞᱚᱜ ᱠᱟᱱᱟ, ᱵᱟᱵᱟ᱾ ᱟᱨ ᱦᱤᱨᱳᱭᱤᱱ ᱫᱚᱠᱤᱱ ᱢᱟᱲᱟᱝ ᱟᱠᱟᱱ ᱛᱟᱹᱞᱤᱧᱟ᱾